ᱟᱹᱰᱤ ᱵᱟᱝ ᱴᱷᱤᱠ ᱜᱚᱨᱚᱢ ᱠᱟᱱᱟ ᱵᱷᱟᱹᱭ᱾ ᱱᱤᱛᱚᱜ ᱱᱚᱣᱟ ᱱᱚᱜᱼᱚᱭ ᱛᱟᱨᱟ ᱵᱟᱠᱮᱴ ᱤᱧ ᱥᱟᱵ ᱟᱠᱟᱫ, ᱱᱚᱣᱟ ᱛᱮ ᱥᱟᱯᱷᱟᱭᱟᱹᱧ ᱦᱮᱸ ᱥᱮ᱾ ᱚᱲᱟᱜ ᱨᱮ ᱦᱮᱡ ᱚᱠᱚᱭ ᱥᱮᱴᱮᱨᱚᱜ ᱦᱮᱸ ᱥᱮ, ᱩᱱᱟᱹᱜ ᱩᱥᱩᱞ ᱵᱟᱝ ᱜᱮ, ᱩᱱᱟᱹᱜ ᱚᱲᱟᱜ ᱩᱰᱩᱠ ᱥᱮ᱾ ᱱᱚᱝᱠᱟ ᱥᱟᱯᱷᱟ ᱦᱩᱭᱩᱜᱼᱟ᱾ ᱧᱮᱞᱟ ᱯᱮ ᱪᱮᱫ ᱞᱮᱠᱟ ᱚᱸᱡᱽᱨᱟ ᱚᱰᱚᱠᱚᱜ ᱠᱟᱱᱟ ᱱᱚᱜᱼᱚᱭ ᱛᱟᱨᱟ᱾ ᱟᱹᱰᱤ ᱵᱟᱝ ᱴᱷᱤᱠ ᱚᱸᱡᱽᱨᱟ ᱚᱰᱚᱠᱚᱜ ᱠᱟᱱᱟ᱾ ᱥᱤᱫᱷᱟ ᱥᱤᱫᱷᱟ ᱫᱚ ᱯᱚᱨᱮ ᱛᱤᱧ ᱮᱵᱷᱮᱱᱟ, ᱥᱮ ᱡᱟᱦᱟᱸ ᱛᱤᱱᱟᱹᱜ ᱚᱸᱡᱽᱨᱟ ᱟᱠᱟᱱᱟ ᱩᱱᱟᱹᱜ ᱛᱤᱧ ᱥᱟᱯᱷᱟᱭᱟ᱾ ᱟᱨ ᱱᱚᱣᱟ ᱡᱟᱹᱯᱩᱫ ᱨᱮ ᱯᱩᱨᱟᱹ ᱚᱲᱟᱜ ᱠᱚ ᱵᱚᱨᱵᱟᱫ ᱪᱟᱵᱟ ᱠᱮᱜᱼᱟᱭ ᱥᱮ, ᱱᱚᱛᱮᱱᱟᱜ ᱡᱟᱹᱯᱩᱫ ᱱᱚᱣᱟ ᱧᱮᱞ ᱫᱟᱲᱮᱭᱟᱜ ᱠᱟᱱᱟ ᱯᱮ, ᱟᱹᱰᱤ ᱠᱷᱟᱨᱟᱯ ᱧᱮᱞᱚᱜ ᱠᱟᱱᱟ ᱧᱮᱞᱛᱮ᱾ ᱟᱨ ᱱᱤᱛᱚᱜ ᱟᱨ ᱡᱚᱦᱟᱨ ᱜᱮ ᱜᱟᱛᱮ ᱠᱚ, ᱥᱮᱛᱟᱜ ᱥᱮᱛᱟᱜ ᱨᱮ, ᱢᱮᱱ ᱴᱷᱟᱶ ᱥᱮᱛᱟᱜ ᱫᱚ ᱵᱟᱭ ᱠᱟᱱᱟ, 12ᱴᱟ ᱥᱟᱰᱮ ᱠᱟᱱᱟ ᱱᱤᱛᱚᱜ, ᱦᱮᱸ ᱥᱮ᱾ ᱟᱨ ᱡᱚᱛᱚᱱᱟᱜ ᱠᱟᱹᱢᱤ ᱠᱚᱫᱚ ᱪᱟᱵᱟ ᱟᱠᱟᱫ, ᱤᱥᱤᱱ ᱵᱟᱥᱟᱝ, ᱟᱨ ᱯᱷᱤᱞᱦᱟᱞ ᱚᱲᱟᱜ ᱨᱮᱜᱮ ᱵᱷᱟᱹᱭ ᱢᱤᱱᱟᱹᱧᱟ, ᱦᱮᱸ ᱥᱮ᱾ ᱟᱨ ᱪᱮᱫ ᱮᱢ ᱪᱤᱠᱟᱹᱭᱟ ᱵᱷᱟᱹᱭ, ᱱᱚᱣᱟ ᱡᱟᱹᱯᱩᱫ ᱨᱮ ᱚᱠᱟ ᱥᱮᱫ ᱪᱟᱞᱟᱣ ᱵᱟᱝ ᱜᱟᱱᱚᱜ ᱠᱟᱱᱟ, ᱛᱮᱦᱮᱧ ᱫᱚ ᱱᱚᱣᱟ ᱨᱩᱢ ᱠᱷᱚᱱ ᱵᱟᱹᱧ ᱥᱩᱴᱟ ᱥᱮ᱾ ᱟᱨ ᱤᱧ ᱪᱮᱫ ᱞᱮᱠᱟ ᱩᱫᱽᱜᱟᱹᱨ ᱛᱤᱧ ᱞᱚᱜ ᱪᱟᱵᱟ ᱟᱠᱟᱱᱟ ᱱᱚᱣᱟ᱾ ᱟᱨ ᱰᱮᱞᱤ ᱜᱮ ᱡᱟᱹᱯᱩᱫ ᱮᱫ ᱨᱮᱦᱚᱸᱭ, ᱥᱤᱛᱩᱝ ᱦᱚᱸ ᱥᱤᱛᱩᱝ ᱮᱫ, ᱡᱟᱹᱯᱩᱫ ᱦᱚᱸ ᱡᱟᱹᱯᱩᱫ ᱮᱫ, ᱧᱮᱞ ᱫᱟᱲᱮᱭᱟᱜ ᱯᱮ ᱱᱚᱛᱮ ᱫᱚ ᱱᱚᱜᱼᱚᱭ ᱛᱟᱨᱮ ᱦᱟᱞᱠᱟ ᱦᱟᱞᱠᱟ ᱱᱚᱜᱼᱚᱭ ᱨᱤᱢᱤᱞ ᱠᱚ ᱨᱟᱜ ᱮᱫ ᱵᱷᱟᱹᱭ᱾ ᱦᱟᱱᱛᱮ ᱧᱮᱞᱚᱜ ᱠᱟᱱᱟ ᱥᱮ ᱵᱟᱭ ᱧᱮᱞᱚᱜ ᱠᱟᱱᱟ, ᱤᱭᱟᱹᱛᱮ ᱱᱚᱜᱼᱚᱭ ᱦᱟᱞᱠᱟ ᱦᱟᱞᱠᱟ ᱨᱤᱢᱤᱞ ᱮᱫᱟᱭ᱾ ᱵᱟᱴ ᱱᱤᱛᱚᱜ ᱱᱟᱦᱟᱜ ᱤᱧ ᱦᱮᱸ ᱥᱮ ᱩᱢᱩᱜ ᱟᱹᱧ ᱦᱮᱸ ᱥᱮ, ᱛᱚ ᱢᱤᱫᱴᱤᱡ ᱠᱟᱹᱢᱤ ᱢᱮᱱᱟᱜᱼᱟ, ᱚᱱᱟ ᱠᱟᱹᱢᱤ ᱠᱚᱨᱟᱣ ᱞᱟᱹᱜᱤᱫ ᱦᱮᱸ ᱥᱮ᱾ ᱪᱮᱫ ᱞᱟᱹᱭᱟᱠᱚ, ᱛᱷᱚᱲᱟ ᱥᱟ ᱥᱟᱯᱷᱟ ᱢᱮᱱᱟᱜᱼᱟ ᱵᱷᱟᱹᱭ᱾ ᱱᱚᱛᱮ ᱨᱩᱢ ᱠᱚ ᱯᱟᱞᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱮ ᱧᱮᱞ ᱯᱮ ᱪᱮᱫ ᱞᱮᱠᱟ ᱧᱮᱞᱚᱜ ᱠᱟᱱᱟ, ᱯᱩᱨᱟᱹ ᱫᱟᱜ ᱛᱮ ᱯᱩᱨᱟᱹ ᱡᱷᱟᱨᱟ ᱪᱟᱵᱟ ᱟᱠᱟᱱᱟ ᱱᱚᱛᱮ ᱱᱚᱜᱼᱚᱭ ᱛᱟᱨᱮ᱾ ᱟᱨ ᱜᱚᱴᱟ ᱜᱮ ᱱᱚᱝᱠᱟ ᱜᱮ ᱵᱷᱟᱹᱭ ᱡᱷᱟᱨᱟᱜ ᱠᱟᱱᱟ, ᱱᱚᱜᱼᱚᱭ ᱛᱟᱨᱮ ᱡᱟᱦᱟᱸ ᱱᱚᱜᱼᱚ ᱱᱟ ᱧᱮᱞᱚᱜ ᱠᱟᱱᱟ, ᱱᱚᱜᱼᱚᱭ ᱛᱟᱨᱮ ᱱᱚᱜᱼᱚᱭ ᱫᱟᱜ ᱪᱮᱫ ᱞᱮᱠᱟ ᱤᱭᱟᱹ ᱟᱠᱟᱱᱟ ᱯᱩᱨᱟᱹ᱾ ᱛᱚ ᱞᱟᱭᱤᱴ ᱵᱟᱹᱧ ᱡᱩᱞ ᱟᱠᱟᱫ ᱛᱮ ᱩᱱᱟᱹᱜ ᱵᱮᱥ ᱴᱷᱤᱠ ᱵᱟᱝ ᱧᱮᱞᱚᱜ ᱠᱟᱱᱟ ᱦᱮᱸ ᱥᱮ, ᱡᱷᱟᱨᱟ ᱛᱮ ᱯᱩᱨᱟᱹ ᱤᱭᱟᱹ ᱪᱟᱵᱟ ᱟᱠᱟᱱᱟ ᱦᱮᱸ ᱥᱮ᱾ ᱧᱮᱞᱟᱯᱮ ᱱᱚᱛᱮ ᱦᱚᱸ ᱜᱚᱴᱟ ᱜᱮ ᱵᱷᱟᱹᱭ ᱱᱚᱜᱼᱚ ᱱᱚᱝᱠᱟ ᱡᱷᱟᱨᱟᱜ ᱠᱟᱱᱟ᱾ ᱱᱚᱜᱼᱚᱭ ᱛᱚ ᱱᱚᱛᱮ ᱧᱮᱞ ᱯᱮ, ᱱᱚᱜᱼᱚ ᱱᱚᱝᱠᱟ ᱱᱚᱜᱼᱚᱭ ᱱᱚᱣᱟ ᱨᱩᱢ ᱦᱚᱸ ᱱᱚᱝᱠᱟ ᱜᱮ ᱡᱷᱟᱨᱟᱜ ᱠᱟᱱᱟ ᱦᱮᱸ ᱥᱮ, ᱜᱚᱴᱟ ᱜᱮ ᱱᱚᱝᱠᱟ ᱡᱷᱟᱨᱟᱜ ᱠᱟᱱᱟ᱾ ᱛᱚ ᱱᱚᱣᱟ ᱠᱚᱜᱮ ᱱᱤᱛᱚᱜ ᱤᱧ ᱥᱟᱯᱷᱟᱭᱟ, ᱟᱨ ᱥᱟᱯᱷᱟ ᱯᱚᱨᱮ ᱱᱟᱦᱟᱜ ᱪᱮᱫ ᱱᱚᱛᱮ ᱪᱮᱛᱟᱱ ᱥᱮᱫ ᱠᱚ ᱧᱮᱞ ᱫᱟᱲᱮᱭᱟᱜ ᱠᱟᱱᱟ ᱥᱮ ᱯᱮ, ᱱᱚᱛᱮ ᱨᱮ ᱱᱚᱛᱮ ᱨᱮ ᱦᱟᱱᱛᱮ, ᱦᱟᱱᱮ ᱦᱟᱱᱛᱮ ᱪᱮᱫ ᱞᱮᱠᱟ ᱡᱷᱟᱨᱟᱜ ᱠᱟᱱᱟ ᱮᱠᱫᱚᱢ ᱦᱟᱱᱛᱮ ᱵᱟᱭ ᱧᱮᱞᱚᱜ ᱠᱟᱱᱟ ᱠᱮᱢᱨᱟ ᱨᱮ, ᱵᱟᱴ ᱯᱩᱨᱟᱹ ᱡᱷᱟᱨᱟ ᱟᱠᱟᱱᱟ ᱚᱱᱛᱮ᱾ ᱛᱚ ᱜᱚᱴᱟ ᱜᱮ, ᱟᱨ ᱱᱚᱣᱟ ᱡᱟᱹᱯᱩᱫ ᱱᱚᱛᱮ ᱱᱚᱜᱼᱚᱭ ᱯᱩᱨᱟᱹ ᱡᱷᱟᱨᱟ ᱪᱟᱵᱟ ᱟᱠᱟᱱᱟ᱾ ᱟᱹᱰᱤ ᱵᱟᱝ ᱴᱷᱤᱠ ᱚᱲᱟᱜ ᱠᱚ ᱧᱮᱞᱚᱜ ᱠᱟᱱᱟ, ᱪᱮᱫ ᱤᱧ ᱢᱮᱱᱟ, ᱫᱮᱠᱷᱟᱣ ᱛᱮ ᱚᱲᱟᱜ ᱞᱟᱡᱟᱣ ᱯᱟᱲᱟ ᱜᱮᱢ ᱵᱩᱡᱷᱟᱹᱣᱟ, ᱱᱚᱜᱼᱚ ᱱᱚᱝᱠᱟ ᱡᱷᱟᱨᱟ ᱛᱮ ᱯᱩᱨᱟᱹ ᱡᱷᱟᱨᱟ ᱪᱟᱵᱟ ᱟᱠᱟᱱᱟ᱾ ᱛᱚ ᱚᱱᱟ ᱞᱟᱹᱜᱤᱫ ᱵᱷᱟᱹᱭ ᱱᱤᱛᱚᱜ ᱥᱟᱯᱷᱟ ᱦᱩᱭᱩᱜᱼᱟ ᱱᱚᱣᱟ ᱠᱚ᱾ ᱥᱟᱯᱷᱟ ᱯᱚᱨᱮ ᱤᱧ ᱩᱢᱩᱜ ᱟᱹᱧ ᱥᱮ ᱠᱟᱹᱢᱤ ᱟᱲᱟᱜᱟ᱾ ᱱᱚᱛᱮ ᱨᱮ ᱵᱟᱹᱵᱩ ᱡᱟᱹᱯᱤᱫ ᱟᱠᱟᱱ ᱦᱩᱭᱩᱜ ᱠᱟᱱᱟ, ᱪᱮᱫ ᱞᱮᱠᱟ ᱛᱟᱹᱠᱤᱭᱟᱹ ᱛᱮ ᱤᱭᱟᱹ ᱟᱠᱟᱱᱟ, ᱯᱩᱨᱟᱹ ᱞᱚᱦᱚᱫ ᱪᱟᱵᱟ ᱟᱠᱟᱱᱟ ᱵᱷᱟᱹᱭ᱾ ᱛᱮᱦᱮᱧ ᱛᱟᱭ ᱥᱠᱩᱞ ᱪᱷᱩᱴᱤ ᱜᱮᱭᱟ ᱵᱷᱟᱹᱭ, ᱛᱮᱦᱮᱧ ᱥᱟᱱᱰᱮ ᱠᱟᱱᱟ ᱥᱮ, ᱛᱚ ᱚᱱᱟ ᱞᱟᱹᱜᱤᱫ ᱥᱠᱩᱞ ᱛᱟᱭ ᱪᱷᱩᱴᱤ ᱜᱮᱭᱟ ᱦᱮᱸ ᱥᱮ, ᱛᱚ ᱚᱱᱟ ᱞᱟᱹᱜᱤᱫ ᱤᱧ ᱩᱭᱦᱟᱹᱨ ᱠᱮᱫ ᱥᱟᱯᱷᱟ᱾ ᱟᱨ ᱤᱧ 4 ᱵᱟᱡᱮ ᱨᱤᱧ ᱵᱮᱨᱮᱫ ᱟᱠᱟᱱ ᱵᱷᱟᱹᱭ, ᱠᱟᱹᱢᱤ ᱜᱮᱛᱤᱧ ᱵᱟᱭ ᱪᱟᱵᱟ᱾ ᱛᱟᱹᱨᱤ ᱱᱚᱝᱠᱟ ᱦᱮᱸᱫᱮ ᱛᱮ ᱱᱚᱜᱼᱚᱭ ᱛᱟᱹᱨᱤ ᱤᱭᱟᱹ ᱩᱛᱟᱹᱨ᱾ ᱟᱨ ᱱᱚᱣᱟ ᱩᱱᱟᱹᱜ ᱫᱤᱱᱟᱜ ᱡᱟᱹᱯᱩᱫ ᱛᱮ ᱥᱮ ᱟᱹᱰᱤ ᱵᱟᱝ ᱴᱷᱤᱠ ᱤᱭᱟᱹᱜ ᱠᱟᱱᱟ ᱚᱲᱟᱜ ᱠᱚ, ᱯᱩᱨᱟᱹ ᱥᱮᱢᱯᱩ ᱫᱟᱜ ᱤᱭᱟᱹ ᱟᱠᱟᱱ, ᱱᱚᱣᱟ ᱥᱮᱢᱯᱩ ᱫᱟᱜ ᱤᱭᱟᱹ ᱠᱟᱛᱮ ᱱᱟᱜ ᱱᱚᱣᱟ ᱯᱩᱨᱟᱹ ᱜᱟᱥᱟᱣ ᱦᱩᱭᱩᱜᱼᱟ ᱥᱮ᱾ ᱟᱨ ᱤᱧ ᱯᱩᱨᱟᱹ ᱩᱫᱽᱜᱟᱹᱨᱚᱜ ᱠᱟᱹᱱᱟᱹᱧ, ᱟᱹᱰᱤ ᱵᱟᱝ ᱴᱷᱤᱠ ᱩᱫᱽᱜᱟᱹᱨ ᱟᱹᱧ ᱥᱮ, ᱵᱷᱟᱵᱽ ᱥᱤᱛᱩᱝ ᱠᱟᱱᱟ ᱥᱮ, ᱵᱷᱟᱵᱽ ᱥᱤᱛᱩᱝ ᱮᱫ ᱟᱨ ᱫᱤᱱ ᱟᱨ ᱠᱟᱹᱴᱤᱡ ᱠᱷᱟᱱ ᱫᱟᱜᱟ, ᱨᱤᱢᱤᱞ ᱦᱚᱸ ᱨᱤᱢᱤᱞ ᱟᱠᱟᱫ, ᱯᱩᱨᱟᱹ ᱥᱮ ᱫᱟᱜᱟᱭ ᱱᱟᱜ ᱥᱮ᱾ ᱛᱚ ᱞᱟᱹᱭᱟᱠᱚ ᱦᱮᱸ ᱥᱮ ᱠᱤ ᱪᱮᱫ ᱢᱮᱱᱟ ᱠᱚ, ᱚᱲᱟᱜ ᱨᱮᱢ ᱛᱟᱦᱮᱱ ᱠᱷᱟᱱ ᱠᱟᱹᱢᱤ ᱜᱮ ᱵᱟᱝ ᱪᱟᱵᱟᱜᱼᱟ ᱥᱮ, ᱤᱧ ᱚᱱᱠᱟ ᱧᱤᱫᱟᱹ ᱠᱷᱚᱡ ᱠᱟᱹᱢᱤ ᱜᱮᱛᱤᱧ ᱵᱟᱭ ᱪᱟᱵᱟᱜ ᱠᱟᱱᱟ, ᱚᱱᱠᱟ ᱪᱟᱵᱟᱜ ᱦᱮᱸ ᱥᱮ᱾ ᱟᱨ ᱩᱥᱠᱮ ᱵᱟᱫ ᱩᱢ ᱦᱩᱭᱩᱜᱼᱟ, ᱟᱨ ᱩᱢ ᱯᱚᱨᱮ ᱧᱮᱞ ᱜᱮ ᱢᱤᱫ ᱥᱮᱫ ᱪᱟᱞᱟᱣ ᱨᱮᱱᱟᱜ ᱢᱮᱱ ᱤᱧ ᱥᱮ, ᱛᱚ ᱧᱮᱞ ᱜᱮ ᱤᱱᱟᱹᱜ ᱛᱮ ᱫᱟᱜ ᱦᱤᱡᱩᱜ ᱠᱷᱟᱱ ᱫᱚ ᱵᱟᱹᱧ ᱪᱟᱞᱟᱜᱼᱟ, ᱫᱟᱜ ᱵᱟᱝ ᱦᱤᱡᱩᱜ ᱠᱷᱟᱱ ᱫᱚ ᱪᱟᱞᱟᱣ ᱦᱩᱭᱩᱜᱼᱟ᱾ ᱛᱚ ᱚᱱᱮ ᱤᱱᱠᱟᱹ ᱟᱨ ᱚᱱᱠᱟᱛᱮ ᱧᱮᱞ ᱜᱮ ᱛᱮᱦᱮᱧᱟᱜ ᱫᱤᱱ ᱠᱚ ᱪᱮᱫ ᱞᱮᱠᱟ ᱛᱟᱦᱮᱱᱟ ᱥᱮ᱾ ᱟᱨ ᱯᱩᱨᱟᱹ ᱧᱤᱫᱟᱹ ᱧᱤᱫᱟᱹ ᱛᱮ ᱵᱮᱨᱮᱫ ᱵᱮᱨᱮᱫ ᱛᱤᱧ ᱢᱮᱫ ᱠᱚᱛᱤᱧ ᱵᱚᱞᱚᱜ ᱠᱟᱱᱟ, ᱵᱷᱟᱭ ᱨᱚᱸᱜᱟ ᱜᱤᱧ ᱵᱩᱡᱷᱟᱹᱜᱼᱟ ᱥᱮ᱾ ᱛᱚ ᱡᱟᱹᱯᱤᱫ ᱛᱤᱧ ᱵᱟᱭ ᱯᱩᱨᱟᱹᱜ ᱠᱟᱱᱟ, ᱯᱩᱨᱟᱹ ᱠᱚᱠᱚᱨ ᱞᱮᱠᱟ ᱢᱮᱫ ᱠᱚ ᱧᱮᱞᱚᱜ ᱠᱟᱱᱟ, ᱵᱷᱟᱭ ᱡᱟᱹᱯᱤᱫ ᱯᱩᱨᱟᱹᱜ ᱠᱟᱱᱟ, ᱟᱹᱰᱤ ᱵᱟᱝ ᱴᱷᱤᱠ ᱵᱩᱡᱷᱟᱹᱜ ᱤᱧ᱾ ᱟᱸᱜᱟᱛ ᱨᱮ ᱵᱮᱨᱮᱫ ᱛᱮ ᱥᱮ ᱯᱩᱨᱟᱹ ᱨᱩᱣᱟᱹ ᱨᱩᱣᱟᱹ ᱜᱤᱧ ᱵᱩᱡᱷᱟᱹᱜᱼᱟ᱾ ᱯᱟᱞᱮ ᱡᱟᱦᱟᱸᱭ ᱵᱟᱭ ᱠᱟᱹᱢᱤᱭᱟ ᱩᱱᱤ ᱫᱚ ᱢᱮᱱᱟ, "ᱪᱮᱫ ᱤᱧ ᱠᱟᱹᱢᱤᱭᱟ, ᱪᱮᱫ ᱫᱚᱧ ᱢᱮᱱᱟ, ᱜᱤᱛᱤᱡ ᱫᱩᱲᱩᱵ ᱛᱮᱜᱮ ᱫᱤᱱ ᱯᱟᱨᱚᱢᱮᱱᱟ", ᱱᱚᱜᱼᱚ ᱱᱚᱝᱠᱟᱱ ᱠᱟᱛᱷᱟ ᱵᱟᱭ ᱥᱮ᱾ ᱛᱚ ᱤᱧᱟᱹᱜ ᱢᱟ ᱠᱟᱹᱢᱤ ᱜᱮᱛᱤᱧ ᱵᱟᱭ ᱪᱟᱵᱟᱜᱼᱟ, ᱦᱟᱱᱟ ᱱᱟᱣᱟ ᱠᱟᱹᱢᱤᱧ ᱧᱟᱢᱟ ᱥᱮ ᱧᱮᱞ ᱯᱮ ᱱᱚᱛᱮ ᱱᱤᱛᱚᱜ ᱥᱮ, ᱟᱨ ᱚᱱᱠᱟ ᱜᱮ ᱟᱨᱚ ᱟᱭᱢᱟ ᱨᱚᱠᱚᱢ ᱠᱟᱹᱢᱤ ᱠᱚ᱾ ᱪᱮᱫ ᱤᱧ ᱢᱮᱱᱟ, ᱚᱱᱟ ᱚᱲᱟᱜ ᱨᱮ ᱛᱟᱦᱮᱸ ᱫᱚ ᱵᱟᱝ ᱠᱩᱥᱤᱭᱟᱹᱧ ᱤᱧ ᱫᱚ, ᱡᱟᱦᱟᱱᱟᱜ ᱢᱚᱛᱞᱚᱵ ᱵᱟᱦᱨᱮ ᱨᱮᱱᱟᱜ ᱠᱟᱹᱢᱤ ᱠᱚᱜᱮ ᱥᱟᱱᱟᱧᱟ, ᱢᱮᱱ ᱞᱮᱠᱷᱟᱱ ᱫᱚ ᱥᱮ ᱵᱟᱝ ᱠᱟᱹᱢᱤ ᱠᱚᱫᱚ ᱡᱮᱢᱚᱱ ᱵᱟᱝ ᱴᱷᱤᱠ ᱜᱚᱨᱚᱢ ᱠᱟᱱᱟ ᱵᱷᱟᱭ ᱱᱤᱛᱚᱜ᱾ ᱱᱚᱣᱟ ᱛᱟᱨᱮ ᱵᱟᱠᱮᱴ ᱤᱧ ᱥᱟᱵ ᱟᱠᱟᱫ, ᱱᱚᱣᱟ ᱛᱮ ᱥᱟᱯᱷᱟᱭ ᱦᱮᱸ ᱥᱮ, ᱚᱲᱟᱜ ᱨᱮ ᱪᱮᱫ ᱪᱚ ᱚᱠᱚᱭ ᱥᱮᱴᱮᱨᱚᱜ ᱦᱮᱸ ᱥᱮ, ᱩᱱᱟᱹᱜ ᱩᱥᱩᱞ ᱵᱟᱝ ᱜᱮ, ᱩᱱᱟᱹᱜ ᱩᱥᱩᱞ᱾ ᱱᱚᱝᱠᱟ ᱥᱟᱯᱷᱟ ᱦᱩᱭᱩᱜᱼᱟ ᱛᱚ᱾ ᱧᱮᱞ ᱟᱯᱮ ᱪᱮᱫ ᱞᱮᱠᱟ ᱚᱸᱡᱽᱨᱟ ᱚᱰᱚᱠᱚᱜ ᱠᱟᱱ ᱱᱚᱜᱼᱚᱭ ᱛᱟᱞᱮ᱾ ᱟᱹᱰᱤ ᱵᱟᱝ ᱴᱷᱤᱠ ᱚᱸᱡᱽᱨᱟ ᱚᱰᱚᱠᱚᱜ ᱠᱟᱱᱟ᱾ ᱥᱤᱫᱷᱟ ᱥᱤᱫᱷᱟ ᱫᱚ ᱯᱚᱨᱮ ᱛᱤᱧ ᱮᱵᱷᱮᱱᱟ, ᱥᱮ ᱡᱟᱦᱟᱸ ᱛᱤᱱᱟᱹᱜ ᱚᱸᱡᱽᱨᱟ ᱟᱠᱟᱱ ᱩᱱᱟᱹᱜ ᱛᱤᱧ ᱥᱟᱯᱷᱟᱭᱟ᱾ ᱟᱨ ᱯᱩᱨᱟᱹ ᱨᱟᱜᱲᱟᱣ ᱦᱩᱭᱩᱜ ᱠᱟᱱᱟ, ᱨᱟᱜᱟᱲ ᱨᱟᱜᱟᱲ ᱛᱮ ᱥᱟᱯᱷᱟ ᱦᱩᱭᱩᱜ ᱠᱟᱱᱟ ᱵᱷᱟᱹᱭ ᱥᱮ᱾ ᱟᱨ ᱛᱤᱱᱟᱹᱜ ᱠᱷᱟᱛᱨᱟ ᱱᱚᱣᱟ ᱡᱟᱹᱯᱩᱫ ᱨᱮ ᱯᱩᱨᱟᱹᱭ ᱵᱚᱨᱵᱟᱫ ᱪᱟᱵᱟ ᱠᱮᱜᱼᱟ ᱵᱷᱟᱹᱭ ᱚᱲᱟᱜ ᱫᱩᱣᱟᱹᱨ ᱠᱚ ᱛᱟᱞᱮ᱾ ᱟᱨ ᱤᱧ ᱥᱟᱯᱷᱟ ᱢᱟᱧ ᱥᱟᱯᱷᱟᱭᱮᱫ ᱜᱮ, ᱞᱮᱠᱤᱱ ᱪᱮᱛᱟᱱ ᱥᱮᱫ ᱢᱟ ᱵᱟᱹᱧ ᱥᱮᱴᱮᱨᱟ, ᱪᱤᱠᱟᱹᱧ? ᱟᱨ ᱱᱚᱰᱮ ᱥᱳᱯᱷᱟ ᱨᱮ ᱫᱮᱡ ᱠᱟᱛᱮ ᱜᱮ ᱪᱮᱛᱟᱱ ᱥᱮᱫ ᱠᱚ ᱡᱟᱦᱟᱸ ᱛᱤᱱᱟᱹᱜ ᱥᱮᱴᱮᱨ ᱤᱱᱟᱹᱜ ᱥᱟᱯᱷᱟ ᱦᱩᱭᱩᱜᱼᱟ ᱵᱷᱟᱹᱭ᱾ ᱱᱚᱰᱮ ᱫᱮᱡ ᱠᱟᱛᱮᱧ ᱥᱟᱯᱷᱟᱭᱮᱫ, ᱟᱨ ᱦᱟᱱᱛᱮ ᱠᱚᱫᱚ ᱵᱟᱹᱧ ᱥᱮᱴᱮᱨ ᱫᱟᱲᱮᱭᱟᱜ ᱠᱟᱱ ᱜᱮᱭᱟ ᱵᱷᱟᱹᱭ᱾ ᱯᱩᱨᱟᱹ ᱥᱟᱯᱷᱟ ᱦᱩᱭ ᱞᱟᱜᱮ, ᱩᱥᱠᱮ ᱵᱟᱫ ᱧᱮᱞ ᱠᱷᱟᱡ ᱪᱮᱫ ᱞᱮᱠᱟ ᱧᱮᱞᱚᱜᱼᱟ ᱥᱮᱛᱟᱜ ᱠᱷᱚᱱ᱾ ᱥᱳᱯᱷᱟ ᱛᱮᱦᱚᱸ ᱵᱟᱹᱧ ᱥᱮᱴᱮᱨ ᱞᱮᱱᱟ, ᱴᱩᱞ ᱤᱧ ᱟᱹᱜᱩ ᱠᱮᱫᱟ, ᱴᱩᱞ ᱪᱮᱴ ᱨᱮ ᱟᱨ ᱡᱟᱦᱟᱸ ᱛᱤᱱᱟᱹᱜ ᱥᱮᱴᱮᱨ ᱤᱱᱟᱹᱜ ᱛᱮ ᱩᱱᱫᱚ ᱥᱟᱯᱷᱟ ᱦᱩᱭᱩᱜᱼᱟ ᱵᱟᱭ᱾ ᱟᱨ ᱥᱟᱯᱷᱟ ᱦᱩᱭ ᱠᱮᱫ, ᱱᱚᱛᱮ ᱫᱚ ᱥᱟᱯᱷᱟ ᱦᱩᱭ ᱠᱮᱫ ᱤᱧ ᱵᱟᱭ ᱥᱮ᱾ ᱟᱨ ᱦᱟᱱᱟ ᱞᱤᱞᱟᱹᱜ ᱠᱚᱫᱚ, ᱚᱱᱟ ᱠᱚᱫᱚ ᱵᱷᱟᱹᱭ ᱮᱱᱟᱝ ᱥᱮᱛᱟᱜ ᱨᱤᱧ ᱥᱟᱯᱷᱟ ᱟᱠᱟᱫ ᱥᱮ, ᱚᱱᱟ ᱞᱟᱦᱟ ᱥᱟᱯᱷᱟ ᱧᱮᱞ ᱯᱚᱨᱮ ᱛᱮ ᱫᱮᱠᱷᱟ ᱵᱷᱟᱹᱭ ᱛᱚ ᱟᱹᱰᱤ ᱪᱮᱦᱨᱟ ᱱᱤᱛᱚᱜ ᱧᱮᱞᱚᱜ ᱠᱟᱱᱟ᱾ ᱛᱚ ᱥᱟᱯᱷᱟ ᱫᱷᱟᱨᱟ ᱧᱮᱞᱚᱜ ᱠᱟᱱᱟ ᱥᱮ ᱵᱟᱝ, ᱫᱚ ᱵᱟᱭ ᱧᱮᱞᱚᱜ ᱠᱟᱱᱟ᱾ ᱟᱨ ᱥᱟᱯᱷᱟ ᱨᱮ ᱨᱤᱡᱮᱱ ᱦᱩᱭᱩᱜ ᱠᱟᱱᱟ ᱪᱮᱫ ᱵᱷᱟᱹᱭ ᱥᱮ, ᱵᱟᱵᱟ ᱵᱚᱪᱷᱚᱨ ᱫᱤᱱ ᱦᱩᱭᱩᱜ ᱞᱟᱹᱜᱤᱫ ᱦᱟᱸᱜ, ᱢᱚᱛᱞᱚᱵ ᱟᱨ 2 ᱫᱤᱱ ᱠᱷᱟᱱ ᱜᱮ ᱥᱮ᱾ ᱛᱚ ᱚᱱᱟ ᱨᱮᱦᱚᱸ ᱠᱟᱹᱴᱤᱡ ᱥᱟᱯᱷᱟᱭ ᱤᱧ ᱦᱮᱸ ᱥᱮ᱾ ᱟᱨ ᱢᱮᱱ ᱞᱮᱠᱷᱟᱱ ᱪᱮᱫ ᱦᱮᱸ ᱥᱮ, ᱦᱟᱥᱟ ᱚᱲᱟᱜ ᱠᱷᱟᱱ ᱫᱚ ᱯᱚᱛᱟᱣ ᱧᱚᱜᱟᱵᱚᱱ ᱩᱱᱟᱹᱜ ᱦᱮᱸ ᱥᱮ᱾ ᱟᱵᱚ ᱫᱚ ᱚᱱᱟ ᱩᱱᱟᱹᱜ ᱠᱚᱫᱚ ᱴᱟᱭᱤᱯ ᱞᱮᱠᱟ ᱫᱚ ᱵᱟᱵᱚ ᱢᱟᱱᱟᱣᱟ, ᱮᱱᱛᱮ ᱨᱮᱦᱚᱸ ᱵᱷᱟᱹᱜᱤ ᱵᱟᱭ ᱵᱩᱡᱷᱟᱹᱜᱼᱟ ᱚᱲᱟᱜ ᱫᱩᱣᱟᱹᱨ ᱠᱚ ᱥᱟᱯᱷᱟ ᱛᱟᱦᱮᱱ ᱠᱷᱟᱱ ᱫᱚ ᱵᱷᱟᱹᱜᱤ ᱵᱩᱡᱷᱟᱹᱜᱼᱟ᱾ ᱟᱨ ᱪᱮᱛᱟᱱ ᱠᱚᱫᱚ ᱵᱟᱹᱧ ᱥᱮᱴᱮᱨᱟ, ᱟᱵᱚ ᱪᱮᱛᱟᱱ ᱡᱟᱦᱟᱸ ᱛᱤᱱᱟᱹᱜ ᱛᱤᱧ ᱥᱮᱴᱮᱨ ᱩᱱᱟᱹᱜ ᱛᱮᱜᱮᱧ ᱥᱟᱯᱷᱟᱭᱟ ᱥᱮ᱾ ᱛᱚ ᱚᱱᱟ ᱞᱟᱹᱜᱤᱫ ᱥᱟᱯᱷᱟ ᱧᱚᱜ ᱦᱩᱭᱩᱜ ᱠᱟᱱᱟ, ᱵᱮᱥ ᱫᱷᱟᱨᱟ ᱵᱩᱡᱷᱟᱹᱜᱼᱟ᱾ ᱟᱨ ᱡᱚᱛᱚ ᱠᱷᱚᱱ ᱢᱮᱱᱠᱷᱟᱱ ᱫᱚ ᱦᱟᱥᱟ ᱚᱲᱟᱜ ᱜᱮ ᱵᱷᱟᱹᱜᱤᱭᱟ ᱥᱮ, ᱚᱱᱟ ᱫᱚ ᱦᱟᱥᱟ ᱛᱮᱢ ᱫᱟᱜ ᱨᱮᱢ ᱞᱟᱜᱟᱣ ᱠᱟᱜᱼᱟ, ᱦᱟᱥᱟ ᱛᱮᱢ ᱤᱭᱟᱹ ᱠᱮᱜᱼᱟ ᱟᱨ ᱯᱚᱛᱟᱣ ᱪᱷᱤᱸᱰᱟᱹ ᱠᱟᱱᱟ ᱢᱮᱥᱮ᱾ ᱟᱨ ᱱᱚᱣᱟ ᱫᱚ ᱯᱩᱨᱟᱹ ᱨᱟᱜᱽᱲᱟᱣ ᱦᱩᱭᱩᱜ ᱠᱟᱱᱟ, ᱫᱟᱹᱜᱤ ᱟᱠᱟᱫᱼᱟ ᱠᱤᱱ ᱤᱭᱟᱹ ᱠᱚᱛᱮ, ᱪᱮᱫ ᱠᱟᱞᱟᱨ ᱠᱚᱛᱮ ᱠᱤᱱ ᱫᱟᱹᱜᱤᱭᱟ ᱥᱮ, ᱚᱱᱟ ᱠᱚᱨᱮ ᱯᱩᱨᱟᱹ ᱤᱭᱟᱹᱜ ᱠᱟᱱᱟ᱾ ᱡᱟᱦᱟᱸ ᱱᱚᱣᱟ ᱫᱟᱜ ᱛᱮ ᱤᱭᱟᱹ ᱠᱟᱱᱟ ᱥᱮ, ᱚᱱᱟ ᱫᱚ ᱟᱹᱰᱤ ᱡᱚᱞᱫᱤ ᱪᱷᱟᱰᱟᱜ ᱠᱟᱱᱟ ᱱᱟ ᱥᱮ᱾ ᱟᱨ ᱡᱟᱦᱟᱸ ᱠᱟᱞᱟᱨ ᱠᱚᱛᱮ ᱤᱭᱟᱹ ᱞᱟᱜᱟᱣ ᱟᱠᱟᱫ ᱠᱤᱱ ᱥᱮ, ᱚᱱᱟ ᱚᱞ ᱟᱠᱟᱫ ᱠᱤᱱ ᱮᱢᱟᱱ ᱟᱠᱟᱫ, ᱜᱤᱫᱽᱨᱟᱹ ᱚᱲᱟᱜ ᱫᱚ ᱵᱟᱝ ᱱᱚᱝᱠᱟ ᱜᱮ ᱛᱟᱦᱮᱱᱟ ᱥᱮ, ᱵᱟᱴ ᱱᱚᱰᱮ ᱜᱮ ᱥᱟᱨᱟ ᱫᱤᱱ ᱠᱤᱱ ᱛᱟᱦᱮᱱᱟ ᱠᱤᱱ ᱥᱮ, ᱚᱱᱟ ᱞᱟᱹᱜᱤᱫ ᱯᱩᱨᱟᱹ ᱤᱭᱟᱹ ᱫᱟᱹᱜ ᱦᱩᱭᱩᱜ, ᱵᱟᱭ ᱪᱷᱟᱰᱟ ᱫᱷᱟᱨᱟᱜ ᱠᱟᱱᱟ ᱥᱮ, ᱠᱷᱟᱹᱞᱤ ᱯᱩᱨᱟᱹ ᱨᱟᱜᱽᱲᱟᱣ ᱦᱩᱭᱩᱜ ᱠᱟᱱᱟ ᱛᱚᱵᱮ ᱮᱱᱟ᱾ ᱟᱨ ᱵᱟᱥ ᱦᱟᱥᱟ ᱚᱲᱟᱜ ᱜᱮ ᱵᱷᱟᱹᱜᱤᱭᱟ, ᱵᱚᱭᱮᱥ ᱦᱩᱭ ᱞᱮᱱᱠᱷᱟᱱ ᱜᱮ ᱦᱩᱭᱩᱜᱼᱟ᱾ ᱱᱚᱣᱟ ᱫᱚ ᱛᱤᱱᱟᱹᱜ 3-4 ᱫᱤᱱ ᱠᱷᱚᱱᱟᱜ ᱤᱧ ᱪᱷᱩᱴᱟᱹᱣ ᱟᱠᱟᱱ ᱜᱮᱭᱟ ᱦᱳᱭ᱾ ᱡᱚᱞᱫᱤ ᱜᱮ ᱵᱟᱹᱧ ᱤᱭᱟᱹ ᱫᱟᱲᱮᱭᱟᱜ ᱠᱟᱱᱟ, ᱯᱩᱨᱟᱹ ᱜᱟᱥ ᱱᱤᱛᱚᱜ ᱱᱚᱣᱟ ᱨᱩᱢ ᱜᱮ ᱵᱟᱹᱧ ᱤᱭᱟᱹ ᱟᱠᱟᱫ, ᱡᱚᱛᱚ ᱨᱩᱢ ᱤᱧ ᱥᱟᱯᱷᱟ ᱪᱟᱵᱟ ᱠᱟᱜᱼᱟ᱾ ᱟᱨ ᱦᱟᱱᱟ ᱨᱩᱢ, ᱚᱱᱟ ᱨᱩᱢ ᱠᱟᱹᱴᱤᱡ ᱠᱟᱹᱴᱤᱡ ᱡᱟᱦᱟᱸ ᱛᱤᱱᱟᱹᱜ ᱛᱤᱧ ᱥᱮᱴᱮᱨ ᱩᱱᱟᱹᱜ ᱛᱤᱧ ᱤᱭᱟᱹᱭᱮᱫᱼᱟ᱾ ᱢᱤᱛᱟᱹᱧ ᱠᱟᱱ ᱜᱮᱭᱟ ᱫᱟᱜ ᱟᱭᱳ, ᱢᱤᱛᱟᱹᱧ ᱠᱟᱱ ᱜᱮᱭᱟ ᱫᱟᱜ ᱤᱭᱟᱹ, ᱫᱟᱜ ᱫᱤᱱ ᱠᱟᱱᱟ ᱟᱞᱚᱢ ᱤᱭᱟᱹ ᱢᱮ, ᱟᱫᱚ ᱤᱧ ᱵᱷᱟᱹᱜᱤ ᱵᱟᱹᱧ ᱵᱩᱡᱷᱟᱹᱣ ᱢᱮ, ᱥᱟᱯᱷᱟ ᱧᱚᱜ ᱠᱟᱹᱧ ᱥᱮ᱾ ᱟᱨ ᱚᱱᱠᱟ ᱢᱟᱱᱟᱣ ᱠᱚᱫᱚ ᱪᱮᱫ ᱦᱚᱸ ᱵᱟᱞᱮ ᱢᱟᱱᱟᱣᱟ ᱱᱟᱦᱟᱜ, ᱞᱮᱠᱤᱱ ᱠᱟᱹᱴᱤᱡ ᱚᱲᱟᱜ ᱫᱩᱣᱟᱹᱨ ᱜᱮᱞᱮ ᱥᱟᱯᱷᱟ ᱧᱚᱜᱮᱜᱼᱟ ᱥᱮ, ᱥᱟᱯᱷᱟᱭ ᱠᱷᱟᱱ ᱫᱚ ᱵᱷᱟᱹᱜᱤ ᱫᱷᱟᱨᱟ ᱵᱩᱡᱷᱟᱹᱜᱼᱟ᱾ ᱟᱨ ᱪᱮᱫ ᱚᱱᱠᱟ ᱠᱚᱫᱚ ᱟᱵᱚ ᱫᱚ ᱮᱴᱟᱜ ᱫᱷᱚᱨᱢᱚ ᱫᱚ ᱵᱟᱵᱚ ᱢᱟᱱᱟᱣᱟ ᱥᱮ᱾ ᱛᱚ ᱤᱧ ᱦᱮᱡ ᱟᱠᱟᱱᱟ ᱥᱮ, ᱱᱚᱜᱼᱚ ᱱᱚᱸᱰᱮ ᱞᱩᱜᱽᱲᱤ ᱯᱩᱨᱟᱹ ᱰᱷᱮᱨ ᱡᱚᱵᱮ ᱟᱠᱟᱫᱼᱟ ᱥᱮ, ᱛᱚ ᱱᱚᱣᱟ ᱠᱚ ᱱᱚᱜᱼᱚᱭ ᱥᱟᱯᱷᱟ ᱦᱩᱭᱩᱜᱼᱟ ᱞᱟᱜᱮ ᱥᱮ᱾ ᱟᱨ ᱥᱟᱯᱷᱟ ᱯᱚᱨᱮ ᱟᱨ ᱫᱟᱜ ᱫᱚ ᱢᱮᱱᱟᱜᱼᱟ ᱵᱷᱟᱹᱭ, ᱥᱟᱛᱮ ᱫᱟᱜ᱾ ᱟᱨ ᱱᱚᱜᱼᱚ ᱱᱚᱸᱰᱮ ᱵᱷᱟᱹᱭ ᱰᱟᱵ ᱨᱮ ᱯᱩᱨᱟᱹ ᱯᱮᱨᱮᱡ ᱴᱷᱤᱠ ᱟᱠᱟᱱᱟ, ᱦᱮᱸ ᱥᱮ᱾ ᱱᱚᱣᱟ ᱜᱮ ᱤᱫᱤ ᱦᱩᱭᱩᱜᱼᱟ, ᱱᱚᱣᱟ ᱛᱮᱜᱮ ᱞᱩᱜᱽᱲᱤ ᱥᱟᱯᱷᱟ ᱦᱩᱭᱩᱜᱼᱟ᱾ ᱟᱨ ᱦᱟᱱᱛᱮ ᱨᱮ ᱵᱟᱹᱞᱴᱤ ᱨᱮ ᱢᱮᱱᱟᱜᱼᱟ, ᱦᱮᱸ ᱥᱮ, ᱚᱸᱰᱮ ᱯᱮᱨᱮᱡ ᱟᱠᱟᱱᱟ᱾ ᱛᱚ ᱱᱚᱣᱟᱧ ᱪᱟᱵᱟ ᱞᱮᱜᱮ, ᱩᱥᱠᱮ ᱵᱟᱫ ᱟᱨᱚ ᱛᱮᱦᱮᱧ ᱫᱟᱜ ᱠᱷᱟᱱ ᱛᱮᱦᱮᱧ ᱯᱮᱨᱮᱡᱚᱜᱼᱟ ᱵᱟᱹᱭ᱾ ᱟᱨ ᱫᱟᱜ ᱮ ᱧᱩᱨᱟ ᱵᱟᱹᱭ, ᱦᱟᱞᱠᱟ ᱦᱟᱞᱠᱟ ᱯᱩᱥᱩᱨ ᱯᱩᱥᱩᱨ ᱧᱩᱨᱟᱜ ᱜᱮᱭᱟ, ᱨᱤᱢᱤᱞ ᱧᱮᱞᱚᱜ ᱠᱟᱱᱟ ᱦᱟᱸᱰᱮ ᱠᱟᱹᱴᱤᱡ᱾ ᱟᱨ ᱯᱩᱥᱩᱨ ᱯᱩᱥᱩᱨ ᱫᱟᱜ ᱮ ᱧᱩᱨᱟ ᱵᱟᱹᱭ, ᱦᱮᱸ ᱥᱮ ᱯᱟᱞᱮ᱾ ᱟᱨ ᱱᱤᱛᱚᱜ ᱫᱚ ᱵᱟᱹᱭ ᱞᱩᱜᱽᱲᱤ ᱠᱚ ᱥᱟᱯᱷᱟ ᱦᱩᱭ ᱠᱟᱛᱮ ᱤᱧ ᱫᱚ ᱱᱤᱛᱚᱜ ᱫᱟᱠᱟ ᱡᱚᱢᱤᱧ ᱫᱩᱲᱩᱵ ᱟᱠᱟᱱ, ᱨᱮᱸᱜᱮᱡ ᱤᱧ ᱠᱟᱱᱟ ᱵᱟᱹᱭ, ᱦᱮᱸ ᱥᱮ᱾ ᱟᱨ ᱛᱮᱦᱮᱧ ᱫᱚ ᱫᱟᱠᱟ ᱫᱚ ᱵᱟᱹᱧ ᱪᱚᱸᱫᱟ ᱟᱠᱟᱫ, ᱪᱮᱫ ᱫᱟᱠᱟᱧ ᱪᱚᱸᱫᱟ ᱟᱠᱟᱫ ᱧᱮᱞ ᱟᱯᱮ ᱥᱮ᱾ ᱱᱚᱜᱼᱚᱭ ᱛᱟᱨᱮ ᱵᱟᱹᱭ ᱯᱷᱨᱟᱭ ᱫᱟᱠᱟ ᱠᱚᱨᱟᱣ ᱟᱠᱟᱫᱟᱹᱧ, ᱦᱮᱸ ᱥᱮ, ᱟᱨ ᱱᱚᱛᱮ ᱨᱮ ᱩᱛᱩ ᱛᱟᱦᱮᱸ ᱠᱟᱱᱟ ᱫᱚ ᱦᱚᱞᱟᱱ, ᱟᱨ ᱱᱚᱛᱮ ᱩᱛᱩ ᱟᱠᱟᱫᱟᱹᱧ ᱵᱟᱹᱭ᱾ ᱟᱨ ᱱᱚᱛᱮ ᱨᱮᱫᱚ ᱟᱪᱟᱨ ᱢᱮᱱᱟᱜᱼᱟ ᱵᱟᱹᱭ, ᱡᱟᱦᱟᱸ ᱪᱮᱫ ᱠᱚ ᱞᱟᱹᱭᱟ ᱚᱱᱟ ᱢᱟᱛᱠᱚᱢ ᱟᱪᱟᱨ᱾ ᱟᱨ ᱪᱮᱫ ᱚᱱᱟ ᱯᱮᱸᱰᱮ ᱟᱪᱟᱨ ᱞᱟᱹᱜᱤᱫ ᱚᱱᱟ ᱫᱚ ᱡᱚᱢ ᱪᱟᱵᱟᱭᱟ, ᱱᱚᱣᱟ ᱦᱚᱸ ᱪᱟᱵᱟ ᱠᱟᱱᱟ, ᱠᱟᱹᱴᱤᱡ ᱫᱷᱟᱨᱟ ᱥᱟᱨᱮᱡ ᱠᱟᱱᱟ, ᱱᱚᱛᱮ ᱨᱮ ᱢᱮᱱᱟᱜᱼᱟ ᱱᱚᱣᱟ ᱢᱚᱴᱚᱨ ᱵᱷᱟᱡᱟ᱾ ᱟᱨ ᱛᱮᱦᱮᱧ ᱫᱚ ᱱᱚᱣᱟ ᱜᱮ ᱡᱚᱢ ᱦᱩᱭᱩᱜᱼᱟ ᱵᱟᱹᱭ, ᱦᱮᱸ ᱥᱮ᱾ ᱟᱨ ᱱᱤᱛᱚᱜ ᱤᱧ ᱡᱚᱢ ᱞᱮᱜᱮ, ᱤᱧ ᱫᱚ ᱨᱮᱸᱜᱮᱡ ᱤᱧ ᱠᱟᱱᱟ ᱵᱟᱹᱭ, ᱪᱮᱫᱟᱜ ᱥᱮ ᱟᱹᱰᱤ ᱞᱟᱜᱮ ᱫᱟᱠᱟ ᱨᱮᱸᱜᱮᱡ, ᱫᱤᱥᱚᱢ ᱠᱷᱚᱱ ᱦᱮᱡ ᱠᱟᱛᱮ ᱟᱹᱰᱤ ᱠᱟᱹᱴᱤᱡ ᱠᱟᱹᱴᱤᱡ ᱱᱤᱛᱚᱜ ᱫᱟᱠᱟᱧ ᱡᱚᱢᱟ᱾ ᱪᱚᱞᱚ ᱱᱤᱛᱚᱜ ᱤᱧ ᱡᱚᱢᱟ, ᱟᱹᱰᱤ ᱵᱟᱝ ᱴᱷᱤᱠ ᱨᱮᱸᱜᱮᱡ ᱤᱧ ᱠᱟᱱᱟ᱾ ᱥᱤᱵᱤᱞ ᱠᱟᱱ ᱜᱮᱭᱟ᱾ ᱟᱨ ᱛᱮᱦᱮᱧ ᱫᱚ ᱫᱟᱠᱟ ᱵᱟᱹᱧ ᱪᱚᱸᱫᱟ ᱟᱠᱟᱫᱼᱟ ᱥᱮ, ᱟᱨ ᱛᱤᱧ ᱪᱤᱠᱟᱹ ᱠᱟᱱᱟ᱾ ᱦᱚᱞᱟ ᱫᱟᱠᱟ ᱜᱤᱧ ᱯᱷᱨᱟᱭ ᱟᱠᱟᱫᱼᱟ ᱱᱚᱣᱟ ᱦᱮᱸ ᱥᱮ, ᱢᱮᱱ ᱞᱮᱠᱷᱟᱱ ᱫᱚ ᱵᱷᱟᱡᱟ ᱟᱠᱟᱫᱟᱹᱧ᱾ ᱱᱚᱰᱮ ᱫᱟᱠᱟ ᱛᱟᱦᱮᱸ ᱠᱟᱱᱟ ᱟᱨ ᱥᱮ ᱟᱨ ᱛᱤᱱᱟᱹᱜ ᱫᱟᱠᱟ ᱡᱚᱢ ᱞᱟᱹᱜᱤᱫ ᱮᱠᱞᱟ ᱛᱮ ᱤᱥᱤᱱ ᱥᱟᱨᱮᱡ ᱟᱠᱟᱱ ᱜᱮ ᱚᱱᱟᱴᱟᱜ ᱡᱚᱢ ᱞᱟᱹᱜᱤᱫ᱾ ᱟᱨ ᱤᱧ ᱫᱟᱠᱟ ᱡᱚᱢ ᱵᱟᱲᱟ ᱦᱩᱭ ᱠᱮᱫ ᱤᱧ ᱵᱟᱭ ᱱᱩᱭ ᱛᱮ ᱱᱤᱛᱚᱜ ᱵᱟᱭ ᱡᱟᱹᱯᱤᱫ ᱟᱠᱟᱫ ᱜᱮ ᱱᱩᱭ ᱛᱟᱹᱨᱤ᱾ ᱟᱥᱠᱟ ᱟᱥᱠᱟ ᱪᱚᱞᱚ ᱫᱟᱠᱟ ᱡᱚᱢ ᱪᱚᱞᱚ᱾ ᱵᱟᱭ ᱵᱮᱨᱮᱫ ᱠᱟᱱᱟ᱾ ᱪᱚᱞᱚ᱾ ᱴᱟᱭᱤᱢ ᱧᱮᱞ ᱢᱮᱥᱮ, 2:30ᱴᱟ ᱦᱩᱭᱮᱱ ᱜᱮᱭᱟ ᱦᱟᱱᱮ᱾ 2:30 ᱦᱩᱭᱩᱜ ᱞᱟᱹᱜᱤᱫ ᱜᱮ, ᱪᱚᱞᱚ᱾ ᱪᱚᱞᱚ, ᱦᱟᱱᱮ 2ᱴᱟ ᱪᱚᱞᱚ᱾ ᱪᱚᱞᱚ, ᱫᱟᱠᱟ ᱡᱚᱢ ᱯᱮ, ᱵᱮᱨᱮᱫ ᱵᱟᱭ ᱵᱮᱨᱮᱫ, ᱧᱮᱞ ᱢᱮ᱾ ᱮ, ᱥᱤᱭᱟᱱ ᱠᱟ, ᱪᱚᱞᱚ᱾ ᱥᱟᱱᱩ᱾ ᱳᱭ, ᱪᱚᱞᱚ, ᱫᱟᱠᱟ ᱡᱚᱢ ᱪᱚᱞᱚ᱾ ᱪᱚᱞᱚ᱾ ᱤᱛᱤᱡ ᱤᱧ ᱧᱮᱞ ᱢᱮ, ᱵᱟᱭ ᱵᱮᱨᱮᱫ ᱠᱟᱱᱟ᱾ ᱤᱛᱤᱡ ᱤᱭᱟᱹ ᱵᱟᱭ ᱵᱮᱨᱮᱫ ᱠᱟᱱᱟ ᱛᱟᱞᱮ᱾ ᱥᱟᱱᱩ᱾ ᱪᱚᱞᱚ, ᱫᱟᱠᱟ ᱡᱚᱢ ᱪᱚᱞᱚ᱾ ᱪᱚᱞᱚ᱾ ᱫᱟᱠᱟ ᱵᱟᱢ ᱡᱚᱢᱟ? चलो उठो। ये देखो मच्छर, देखो, मच्छर काट रहा है। चलो। ᱪᱷᱩᱴᱤ ᱫᱤᱱ ᱠᱷᱟᱱ ᱫᱚ ᱯᱩᱨᱟᱹ ᱥᱮᱭᱟᱱᱟᱭ ᱵᱚᱭ᱾ ᱪᱚᱞᱚ, ᱛᱤᱨᱮ ᱫᱟᱠᱟᱢ ᱡᱚᱢᱟ? ᱪᱚᱞᱚ᱾ ᱪᱷᱩᱴᱤ ᱴᱟᱭᱤᱢ ᱨᱮ ᱥᱚᱠᱛᱚᱭ ᱡᱟᱹᱯᱤᱫᱟ᱾ ᱛᱤᱱᱟᱹᱜ ᱦᱚᱦᱚ ᱠᱟᱛᱮ᱾ ᱡᱟᱹᱯᱤᱫ ᱟᱠᱟᱫ ᱠᱷᱟᱱ ᱫᱚ ᱟᱹᱰᱤ ᱵᱟᱠᱷᱟᱛᱨᱟ ᱡᱟᱹᱯᱤᱫᱟᱭ᱾ ᱟᱨ ᱵᱟᱠᱷᱟᱱ ᱫᱚ ᱡᱟᱹᱯᱤᱫ ᱜᱮ ᱵᱟᱭ ᱡᱟᱹᱯᱤᱫᱟ᱾ ᱪᱚᱞᱚ, ᱵᱮᱨᱮᱫ ᱢᱮ, ᱪᱚᱞᱚ᱾ चलो, सानू खाना खाएगा सबसे लास्ट में। चलो। ᱵᱟᱭ ᱨᱮᱸᱜᱮᱡ ᱢᱮ ᱫᱟᱠᱟ? ᱫᱟᱠᱟ ᱵᱟᱭ ᱨᱮᱸᱜᱮᱡ ᱢᱮ? ᱡᱟᱹᱯᱤᱫ ᱫᱚ ᱵᱟᱭ ᱨᱮᱸᱜᱮᱡ ᱢᱮ ᱥᱮ? ᱤᱴᱤᱡ ᱤᱴᱤᱡ ᱛᱤᱧ ᱵᱮᱨᱮᱫ ᱠᱟᱫᱮᱭᱟ᱾ ᱵᱟᱭ ᱵᱮᱨᱮᱫ ᱫᱚ᱾ ᱪᱚᱞᱚ᱾ ᱪᱚᱞᱚ ᱥᱮ, ᱛᱤᱱᱟᱹᱜ ᱱᱟᱠᱷᱲᱟᱭᱮᱫᱼᱟᱭ᱾ ᱛᱚ ᱦᱚᱯᱚᱱ ᱜᱮᱭᱟᱢ, ᱛᱷᱚᱲᱤ ᱞᱮᱵᱮ ᱵᱟᱲᱟ ᱢᱮᱭᱟ᱾ ᱥᱚᱵᱽᱡᱤ ᱠᱚ ᱛᱤᱧ ᱵᱟᱹᱱᱩᱜ ᱟᱱᱟ ᱥᱮ, ᱱᱚᱛᱮ ᱨᱮ ᱢᱟᱹᱨᱤᱪ ᱫᱚ ᱵᱟᱹᱧ ᱟᱹᱜᱩᱭᱟ ᱵᱟᱭ, ᱟᱨ ᱱᱚᱛᱮ ᱨᱮ ᱵᱤᱞᱟᱹᱛᱤ ᱱᱚᱜᱼᱚᱭ ᱯᱮᱭᱟ ᱨᱮ ᱢᱮᱱᱟᱜᱼᱟ, ᱯᱮᱭᱟ ᱩᱛᱟᱹᱨ᱾ ᱱᱚᱛᱮ ᱨᱮ ᱛᱷᱚᱲᱟ ᱜᱟᱱ ᱯᱮᱸᱭᱟᱡᱽ ᱢᱮᱱᱟᱜᱼᱟ ᱟᱨ ᱟᱹᱞᱩ ᱤᱱᱟᱹᱜ ᱜᱟᱱ ᱜᱮ ᱢᱮᱱᱟᱜᱼᱟ ᱵᱟᱹᱭ, ᱟᱨ ᱱᱚᱛᱮ ᱨᱮᱦᱚᱸ ᱵᱟᱹᱱᱩᱜ ᱟᱱᱟ ᱵᱷᱟᱹᱭ, ᱛᱚ ᱚᱱᱟ ᱞᱟᱹᱜᱤᱫ ᱱᱤᱛᱚᱜ ᱫᱚ ᱥᱚᱵᱽᱡᱤ ᱟᱹᱜᱩ ᱪᱟᱞᱟᱜ ᱦᱩᱭᱩᱜᱼᱟ᱾ ᱛᱚ ᱵᱷᱟᱹᱭ ᱫᱚᱠᱟᱱ ᱪᱟᱞᱟᱜ ᱠᱟᱱᱟ ᱥᱮ, ᱱᱚᱜᱼᱚᱭ ᱡᱷᱚᱞᱟ ᱚᱰᱚᱠ ᱠᱟᱜ ᱟᱨ ᱱᱚᱰᱮ ᱥᱤᱢ ᱠᱟᱜ ᱵᱷᱟᱹᱭ ᱥᱮ, ᱛᱚ ᱪᱟᱹᱵᱤ ᱠᱟᱜ ᱟᱹᱧ ᱦᱟᱸᱜ ᱟᱨ ᱞᱟᱹᱭᱟ ᱥᱮ ᱦᱮᱡ ᱠᱟᱛᱮ ᱫᱮᱠᱷᱟᱣ ᱯᱮ, ᱢᱳᱵᱟᱭᱤᱞ ᱫᱚ ᱵᱟᱹᱧ ᱤᱫᱤᱭᱟ ᱥᱮ, ᱪᱟᱹᱵᱤ ᱠᱟᱜ ᱟᱹᱧ ᱱᱚᱰᱮ ᱫᱚ ᱵᱟᱹᱧ ᱪᱟᱹᱵᱤ ᱠᱟᱜᱼᱟ, ᱵᱟᱦᱨᱮᱧ ᱪᱟᱹᱵᱤ ᱠᱟᱜᱼᱟ ᱥᱮ, ᱪᱤᱠᱟᱹᱛᱮ ᱚᱲᱟᱜ ᱨᱮ ᱚᱠᱚᱭ ᱵᱟᱹᱱᱩᱜ ᱠᱚᱣᱟ, ᱚᱱᱟ ᱵᱟᱦᱨᱮ ᱨᱤᱧ ᱪᱟᱹᱵᱤ ᱠᱟᱜᱼᱟ ᱥᱮ᱾ ᱛᱚ ᱱᱤᱛᱚᱜ ᱫᱟᱜ ᱫᱚ ᱵᱟᱭ ᱧᱩᱨᱮᱜᱼᱟ ᱥᱮ, ᱱᱚᱜᱼᱚᱭ ᱧᱮᱞ ᱯᱮ, ᱫᱟᱜ ᱫᱚ ᱵᱟᱹᱱᱩᱜ ᱟᱱᱟ, ᱥᱮᱨᱢᱟ ᱚᱱᱮ ᱯᱷᱟᱫᱟ ᱟᱠᱟᱫᱼᱟᱭ, ᱛᱚ ᱨᱤᱢᱤᱞ ᱫᱚ ᱨᱤᱢᱤᱞ ᱠᱚᱨᱟᱜᱼᱟᱭ ᱥᱮ᱾ ᱛᱚ ᱱᱚᱰᱮ ᱪᱟᱹᱵᱤ ᱠᱟᱜᱼᱟᱭ ᱥᱮ, ᱪᱟᱹᱵᱤ ᱦᱚᱴᱚ ᱠᱮᱫᱼᱟ᱾ ᱱᱚᱜᱼᱚᱭ ᱛᱟᱨᱮ ᱵᱷᱟᱹᱭ ᱟᱴᱟᱧ ᱟᱹᱜᱩ ᱠᱮᱜᱼᱟ 5 ᱠᱤᱞᱳ ᱥᱮ, ᱱᱤᱛᱚᱜ ᱟᱹᱜᱩ ᱠᱮᱜᱼᱟᱹᱧ ᱱᱚᱣᱟ᱾ ᱟᱨ ᱱᱚᱜᱼᱚᱭ ᱛᱟᱨᱮ ᱥᱚᱵᱽᱡᱤ ᱠᱚ ᱟᱹᱜᱩ ᱠᱟᱜ ᱟᱹᱧ ᱥᱮ, ᱪᱮᱫ ᱠᱚ, ᱵᱮᱸᱜᱟᱲ ᱠᱚ, ᱵᱷᱮᱰᱣᱟ ᱠᱚ, ᱵᱤᱞᱟᱹᱛᱤ ᱠᱚ, ᱯᱮᱸᱭᱟᱡᱽ ᱠᱚ ᱢᱮᱱᱟᱜᱼᱟ, ᱟᱨ ᱟᱹᱞᱩ ᱠᱚ᱾ ᱟᱨ ᱥᱚᱵᱽᱡᱤ ᱠᱚ ᱟᱹᱰᱤ ᱵᱮᱥᱤ ᱫᱟᱢ ᱦᱚᱸ, ᱵᱤᱞᱟᱹᱛᱤ ᱠᱚ ᱱᱚᱜᱼᱚᱭ ᱯᱩᱨᱟᱹ ᱛᱟᱡᱟ ᱛᱟᱡᱟ, ᱱᱚᱣᱟ 60 ᱴᱟᱠᱟ ᱠᱤᱞᱳ ᱵᱷᱟᱹᱭ᱾ ᱛᱚ ᱟᱨ ᱤᱧ ᱱᱤᱛᱚᱜ ᱫᱚᱠᱟᱱ ᱠᱷᱚᱱ ᱦᱮᱡ ᱮᱱᱟ ᱵᱷᱟᱹᱭ, ᱟᱨ ᱟᱹᱰᱤ ᱵᱮᱥᱤ ᱥᱚᱵᱽᱡᱤ ᱠᱚ ᱫᱟᱢᱟ, ᱟᱹᱰᱤ ᱵᱮᱥᱤ ᱥᱚᱱᱟ ᱵᱟᱨᱟᱵᱚᱨ ᱢᱮᱱ ᱞᱮᱠᱷᱟᱱ ᱫᱚ ᱥᱮ᱾ ᱛᱚ ᱥᱚᱵᱽᱡᱤ ᱠᱚ ᱵᱟᱝ ᱠᱤᱨᱤᱧ ᱥᱟᱱᱟ ᱢᱮ, ᱟᱨ ᱯᱟᱞᱮᱱ ᱯᱮ ᱯᱩᱱ ᱫᱤᱱ ᱯᱩᱨᱟᱹ ᱟᱹᱞᱩ ᱟᱨ ᱵᱤᱞᱟᱹᱛᱤ ᱜᱮ ᱛᱟᱦᱮᱸ ᱡᱚᱢ ᱦᱩᱭᱩᱜ ᱠᱟᱱᱟ ᱵᱷᱟᱹᱭ ᱥᱮ᱾ ᱩᱱᱟᱹᱜ ᱫᱟᱢ ᱫᱚ ᱤᱧ ᱵᱮᱥᱤ ᱥᱚᱵᱽᱡᱤ ᱠᱚ ᱵᱟᱝ ᱠᱤᱨᱤᱧ, ᱚᱱᱟ ᱜᱮ ᱦᱟᱱᱟ ᱱᱟ ᱵᱷᱩᱸᱡᱟᱹᱭᱟᱹᱧ, ᱨᱟᱥᱮᱧ ᱮᱢᱟᱱᱟᱹᱧ, ᱪᱚᱠᱷᱟᱭᱟᱹᱧ ᱥᱮ, ᱢᱚᱛᱞᱚᱵ ᱛᱷᱚᱲᱟ ᱥᱟ ᱢᱟᱥᱮᱫᱟᱨ ᱠᱟᱛᱮ ᱵᱮᱱᱟᱣ ᱱᱚᱜᱼᱚ ᱱᱚᱝᱠᱟ ᱥᱮ᱾ ᱛᱚ ᱟᱨ ᱟᱭᱳ ᱢᱟ ᱵᱟᱹᱱᱩᱜ ᱮᱭᱟ, ᱵᱟᱠᱷᱟᱱ ᱟᱭᱳ ᱚᱱᱟ ᱠᱤᱨᱤᱧ ᱟᱹᱜᱩᱭᱟ ᱥᱮ ᱱᱚᱣᱟ ᱠᱚᱫᱚ᱾ ᱛᱚ ᱤᱧ ᱪᱟᱞᱟᱣ ᱦᱩᱭ ᱟᱹᱫᱤᱧᱟ᱾ ᱟᱨ ᱱᱚᱣᱟ ᱠᱚᱨᱮ ᱫᱚᱠᱟᱱ ᱠᱚᱫᱚ ᱵᱟᱝ ᱠᱤᱨᱤᱧ ᱥᱟᱱᱟᱧᱟ, ᱵᱟᱰᱟᱭ ᱢᱮᱥᱮ, ᱥᱚᱵᱽᱡᱤ ᱤᱧ ᱫᱚ ᱢᱟᱨᱠᱮᱴ ᱠᱷᱚᱡ ᱠᱤᱨᱤᱧ, ᱛᱷᱚᱲᱟ ᱥᱟ ᱨᱮᱦᱚᱸ ᱚᱸᱰᱮ ᱠᱷᱚᱡ ᱫᱚ ᱠᱚᱢ ᱧᱚᱜ ᱛᱟᱦᱮᱱᱟ ᱥᱮ, ᱫᱚᱠᱟᱱ ᱠᱷᱚᱡ ᱫᱚ ᱥᱮ᱾ ᱛᱚ ᱱᱮᱜᱼᱮ ᱱᱤᱝᱠᱟᱹ ᱠᱟᱛᱷᱟ᱾ ᱟᱨ ᱟᱭᱳ ᱱᱟᱦᱟᱜ ᱵᱷᱤᱰᱤᱭᱳ ᱠᱚᱨᱮ ᱵᱟᱯᱮ ᱧᱟᱢ ᱠᱟᱱᱟ, ᱟᱭᱳ ᱫᱚ ᱚᱲᱟᱜ ᱨᱮ ᱵᱟᱹᱱᱩᱜ ᱮᱭᱟ ᱥᱮ, ᱛᱚ ᱪᱟᱞᱟᱣ ᱟᱠᱟᱱᱟ ᱟᱭᱳ ᱯᱮᱲᱟ ᱚᱲᱟᱜ ᱱᱚᱝᱠᱟ ᱜᱮ ᱥᱮ᱾ ᱟᱨ ᱫᱤᱥᱚᱢ ᱪᱟᱞᱟᱣ ᱞᱮᱱᱟ, ᱫᱤᱥᱚᱢ ᱠᱷᱚᱡ ᱯᱷᱤᱨ ᱨᱩᱣᱟᱹᱲ ᱦᱮᱡ ᱮᱱᱟ, ᱛᱚ ᱟᱨ ᱢᱤᱫ ᱥᱮᱫ ᱪᱟᱞᱟᱣ ᱠᱟᱱᱟᱭ, ᱛᱚ ᱚᱱᱟ ᱞᱟᱹᱜᱤᱫ ᱥᱮ᱾ ᱟᱨ ᱟᱹᱰᱤ ᱮᱴᱠᱮᱴᱚᱬᱮᱢ ᱵᱩᱡᱷᱟᱹᱣᱟ ᱵᱷᱟᱹᱭ, ᱟᱞᱮ ᱪᱤᱠᱟᱹ ᱪᱮᱫ ᱤᱧ ᱢᱮᱱᱟ, ᱟᱨᱦᱚᱸ ᱢᱤᱫ ᱫᱷᱟᱣ ᱛᱟᱨᱠᱟ ᱠᱟᱛᱮ ᱞᱮ ᱵᱚᱸᱜᱟᱭᱮᱱᱟ, ᱛᱚ ᱚᱱᱟ ᱤᱫᱤ ᱛᱮ ᱪᱟᱞᱟᱣ ᱟᱠᱟᱱᱟ ᱛᱚ 13 ᱛᱟᱹᱨᱤᱠᱷ ᱦᱤᱞᱳᱜ ᱥᱮ, ᱛᱟᱨ ᱯᱷᱤᱨ ᱚᱱᱛᱮ ᱠᱷᱟᱡ ᱟᱨ ᱢᱟᱹᱭ ᱛᱟᱠᱚ ᱪᱟᱞᱟᱣ ᱠᱟᱱᱟ᱾ ᱛᱚ ᱱᱮᱜᱼᱮ ᱱᱤᱝᱠᱟᱹᱱ ᱠᱟᱛᱷᱟ, ᱟᱹᱰᱤ ᱫᱩᱠ ᱜᱮᱢ ᱵᱩᱡᱷᱟᱹᱣᱟ, ᱪᱮᱫ ᱮᱢ ᱢᱮᱱᱟ ᱥᱮ, ᱢᱚᱛᱞᱚᱵ ᱟᱞᱮ ᱚᱲᱟᱜ ᱢᱮᱱ ᱞᱮᱠᱷᱟᱱ ᱫᱚ ᱟᱞᱮ ᱜᱩᱥᱴᱤ ᱨᱮ ᱥᱮ, ᱜᱩᱥᱴᱤ ᱨᱮ ᱚᱱᱠᱟ ᱦᱩᱭ ᱠᱟᱱᱟ᱾ ᱛᱚ ᱧᱮᱞ ᱢᱮ, ᱟᱹᱰᱤ ᱞᱟᱜᱽᱲᱮ ᱪᱮᱫ ᱤᱧ ᱢᱮᱱᱟ, ᱛᱚ ᱵᱟᱭ ᱤᱭᱟᱹ ᱥᱟᱱᱟᱧᱟ ᱥᱮ ᱱᱚᱣᱟ ᱠᱚ ᱵᱩᱡᱷᱟᱹᱣ᱾ ᱥᱟᱞᱵᱩᱨᱩ ᱵᱟᱵᱟ ᱟᱹᱣᱨᱤ ᱦᱩᱭᱩᱜᱼᱟ, ᱯᱷᱤᱨ ᱚᱱᱠᱟ ᱚᱱᱠᱟ ᱵᱟᱵᱟ ᱨᱮ ᱢᱚᱛᱞᱚᱵ ᱟᱞᱮᱭᱟᱜ ᱢᱮᱱᱠᱷᱟᱱ ᱫᱚ ᱛᱚ ᱟᱞᱮ ᱤᱭᱟᱹ ᱨᱮᱜᱮ ᱢᱚᱛᱞᱚᱵ ᱠᱷᱟᱱᱫᱟᱱ ᱤᱭᱟᱹ ᱨᱮ ᱥᱮ, ᱛᱚ ᱟᱹᱰᱤ ᱫᱩᱠ ᱜᱮᱢ ᱵᱩᱡᱷᱟᱹᱣᱟ᱾ ᱪᱤᱠᱟᱹᱭ ᱢᱮᱥᱮ, ᱡᱟᱦᱟᱸ ᱦᱩᱭᱩᱜᱼᱟ ᱟᱫᱚ ᱵᱟᱵᱚ ᱨᱩᱠᱷᱟᱹ ᱫᱟᱲᱮᱭᱟᱜᱼᱟ ᱚᱠᱚᱭ ᱦᱮᱸ ᱥᱮ᱾ ᱛᱚ ᱚᱱᱮ ᱤᱱᱠᱟᱹᱱ ᱠᱟᱛᱷᱟ᱾ ᱵᱷᱤᱰᱤᱭᱳ ᱠᱚᱫᱚ ᱟᱹᱰᱤ ᱠᱷᱟᱴᱚ ᱜᱮ ᱛᱟᱦᱮᱸ ᱠᱟᱱᱟ ᱵᱷᱟᱹᱭ ᱦᱮᱸ ᱥᱮ, ᱟᱹᱰᱤ ᱦᱟᱞᱠᱟ ᱥᱟ ᱵᱟᱥ ᱱᱚᱝᱠᱟ ᱪᱮᱫ ᱤᱧ ᱫᱮᱠᱷᱟᱣᱟ, ᱚᱲᱟᱜ ᱨᱮᱜᱮ ᱢᱤᱱᱟᱹᱧᱟ ᱯᱷᱤᱞᱦᱟᱞ᱾ ᱛᱚ ᱱᱚᱝᱠᱟ ᱜᱮ ᱚᱲᱟᱜ ᱠᱷᱚᱱᱟᱜ ᱵᱷᱤᱰᱤᱭᱳ ᱠᱚ ᱛᱟᱦᱮᱸ ᱠᱚᱨᱟᱣ ᱦᱩᱭᱩᱜ ᱠᱟᱱᱟ᱾ ᱟᱨ ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱟᱨ ᱪᱮᱱᱮᱞ ᱠᱚᱨᱮ ᱡᱟᱦᱟᱸᱭ ᱜᱮ ᱯᱮ ᱱᱟᱣᱟ ᱜᱮᱭᱟ ᱪᱮᱱᱮᱞ ᱛᱚᱵᱮ ᱥᱟᱵᱥᱠᱨᱟᱭᱤᱵ ᱯᱮ᱾ ᱱᱤᱝᱠᱟᱹ ᱠᱟᱛᱷᱟ ᱠᱟᱱᱟ᱾ ᱛᱚ ᱱᱟ ᱱᱤᱛᱚᱜ ᱪᱮᱫ ᱪᱤᱠᱟᱹ ᱤᱥᱤᱱ ᱵᱟᱥᱟᱝ ᱠᱚᱨᱟᱣ ᱦᱩᱭᱩᱜᱼᱟ ᱦᱮᱸ ᱥᱮ, ᱟᱨ ᱵᱟᱹᱵᱩ ᱪᱟᱞᱟᱜ ᱠᱟᱱᱟ ᱠᱟᱹᱢᱤ, ᱩᱱᱤ ᱱᱟᱦᱟᱜ ᱦᱤᱡᱩᱜᱼᱟᱭ ᱛᱷᱚᱲᱟ ᱞᱮᱴ ᱛᱮᱜᱮ ᱱᱟᱦᱟᱜ ᱦᱮᱸ ᱥᱮ, 5 ᱵᱟᱡᱮ ᱩᱛᱟᱹᱨ ᱜᱮ ᱦᱮᱸ ᱥᱮ᱾ ᱩᱥᱠᱮ ᱵᱟᱫ ᱪᱮᱫ ᱡᱚᱢ ᱠᱟᱛᱮ ᱡᱟᱹᱯᱤᱫ ᱦᱩᱭᱩᱜᱼᱟ, ᱱᱤᱝᱠᱟᱹ ᱜᱮ ᱫᱤᱱ ᱪᱟᱞᱟᱜ ᱠᱟᱱᱟ ᱵᱷᱟᱹᱭ ᱦᱮᱸ ᱥᱮ᱾ ᱛᱚ ᱚᱱᱮ ᱤᱱᱠᱟᱹ ᱠᱟᱛᱷᱟ᱾ ᱟᱨ ᱫᱟᱜ ᱡᱟᱹᱯᱩᱫ ᱢᱟ ᱰᱮᱞᱤ ᱜᱮ ᱫᱟᱜ ᱡᱟᱹᱯᱩᱫ ᱟᱵᱚᱱ ᱠᱟᱱᱟ ᱦᱮᱸ ᱥᱮ, ᱪᱮᱫ ᱤᱧ ᱢᱮᱱᱟ᱾ ᱛᱚ ᱟᱯᱮ ᱥᱮᱫ ᱪᱮᱫ ᱞᱮᱠᱟ ᱫᱟᱜᱮᱜᱼᱟ ᱥᱮ ᱵᱟᱝ? ᱟᱞᱮ ᱥᱮᱫ ᱢᱟ ᱰᱮᱞᱤ ᱜᱮ ᱫᱟᱜᱮᱜᱼᱟ ᱱᱚᱛᱮ ᱢᱟ ᱦᱮᱸ ᱥᱮ, ᱡᱷᱟᱲᱠᱷᱚᱸᱰ ᱫᱤᱥᱚᱢ ᱨᱮ ᱜᱚᱴᱟ ᱜᱮ ᱫᱟᱜᱮᱜᱼᱟ ᱯᱟᱞᱮᱱ ᱥᱮ᱾ ᱛᱚ ᱱᱟᱯᱟᱭ ᱜᱮ᱾